ᱟᱯᱮ ᱴᱤᱯᱥ ᱮᱢ ᱠᱟᱛᱮ ᱡᱟᱦᱟᱸ ᱡᱟᱭᱜᱟ ᱯᱮ ᱮᱢᱟ ᱟᱠᱟᱫᱮᱭᱟ, ᱚᱱᱟ ᱡᱟᱭᱜᱟ ᱜᱟᱯᱟ ᱵᱟᱯᱮ ᱧᱟᱢ ᱨᱩᱣᱟᱹᱲ ᱫᱟᱲᱮᱭᱟᱜᱼᱟ᱾ ᱪᱮᱫᱟᱜ ᱥᱮ ᱩᱱᱤ ᱢᱮᱱ ᱫᱟᱲᱮᱭᱟᱜᱼᱟᱭ, ᱚᱱᱟ ᱡᱟᱭᱜᱟ ᱫᱚ ᱟᱯᱮ ᱯᱮ ᱟᱹᱠᱷᱨᱤᱧ ᱟᱠᱟᱫᱼᱟ᱾ ᱟᱵᱚᱨᱮᱱ ᱠᱟᱹᱴᱤᱡ ᱠᱟᱹᱴᱤᱡ ᱜᱤᱫᱽᱨᱟᱹ ᱠᱚ ᱡᱮᱛᱮ ᱜᱮ ᱥᱠᱩᱞ ᱯᱮ ᱠᱩᱞ ᱠᱚᱣᱟ᱾ ᱥᱠᱩᱞ ᱠᱚ ᱪᱟᱞᱟᱣ ᱞᱮᱱᱠᱷᱟᱱ ᱟᱹᱠᱤᱞ ᱜᱮᱭᱟᱱ ᱛᱮᱠᱚ ᱢᱟᱨᱥᱟᱞᱚᱜᱼᱟ᱾ ᱱᱚᱣᱟ ᱢᱚᱱᱮ ᱫᱚ, ᱱᱚᱣᱟ ᱡᱤᱣᱤ ᱫᱚ ᱢᱮᱥᱟ ᱟᱠᱟᱱᱟ ᱟᱢᱨᱮ᱾ ᱫᱟᱜ ᱡᱟᱦᱟᱸ ᱞᱮᱠᱟ ᱢᱮᱥᱟ ᱟᱠᱟᱱᱟ ᱩᱰᱟᱹᱣ ᱦᱮᱸᱫᱮ ᱨᱤᱢᱤᱞ ᱨᱮ᱾ ᱟᱵᱮᱱ ᱦᱚᱸ ᱵᱟᱹᱧ ᱵᱟᱹᱜᱤᱭᱟᱵᱮᱱᱟ, ᱟᱵᱮᱱ ᱦᱚᱸᱧ ᱜᱚᱡ ᱵᱮᱱᱟ᱾ ᱟᱨᱮ ᱦᱟᱭ! ᱤᱧ ᱜᱚᱡ ᱢᱟ ᱥᱟᱺᱜᱤᱧ ᱠᱟᱛᱷᱟ, ᱛᱮᱦᱮᱧ ᱫᱚ ᱟᱢ ᱜᱚᱡ ᱢᱮ ᱞᱟᱹᱜᱤᱫ ᱦᱮᱡ ᱦᱩᱭ ᱠᱟᱱᱟ᱾ ᱡᱟᱦᱟᱸᱭ ᱠᱩᱲᱤ ᱠᱚ ᱡᱚᱵᱚᱨᱡᱚᱥᱛᱤ ᱯᱮ ᱞᱟᱫᱮ ᱟᱠᱟᱫ ᱠᱚᱣᱟ, ᱩᱱᱠᱩ ᱞᱚᱜᱚᱱ ᱱᱤᱛᱚᱜ ᱜᱮ ᱟᱬᱜᱚ ᱠᱚᱯᱮ᱾ ᱮᱛᱮ ᱮ ᱥᱚᱠᱛᱤ, ᱱᱩᱭ ᱫᱚ ᱱᱚᱝᱠᱟ ᱛᱮᱫᱚ ᱵᱟᱭ ᱵᱩᱡᱷᱟᱹᱣᱟ᱾ ᱪᱤᱠᱟᱹᱛᱮ ᱜᱟᱛᱮ ᱨᱮ ᱟᱢ ᱜᱮ ᱯᱟᱞᱮᱱ ᱥᱤᱵᱤᱞᱟᱹᱧ ᱠᱟᱱᱛᱮ, ᱯᱟᱞᱮᱱ ᱫᱩᱞᱟᱹᱲᱟᱹᱧ ᱠᱟᱱᱛᱮ, ᱯᱟᱞᱮᱱ ᱥᱤᱵᱤᱞᱟᱹᱧ ᱠᱟᱱᱛᱮ, ᱯᱟᱞᱮᱱ ᱫᱩᱞᱟᱹᱲᱟᱹᱧ ᱠᱟᱱᱛᱮ᱾ ᱡᱩᱢᱤᱫ ᱞᱮᱱᱠᱷᱟᱱ ᱟᱵᱚᱣᱟᱜ ᱵᱤᱨ ᱵᱩᱨᱩ ᱦᱟᱥᱟ ᱡᱩᱢᱤ ᱥᱟᱱᱟᱢ ᱵᱚᱱ ᱵᱟᱧᱪᱟᱣ ᱫᱟᱲᱮᱭᱟᱜᱼᱟ᱾ ᱴᱤᱢ ᱵᱟᱧᱪᱟᱣᱟ ᱥᱮᱢ ᱴᱤᱢ ᱥᱩᱭᱟ? ᱡᱟᱦᱟᱸᱭ ᱜᱮ ᱱᱚᱝᱠᱟ ᱮᱴᱠᱮᱴᱚᱬᱮ ᱠᱚ ᱛᱤᱸᱜᱩᱭᱟ, ᱩᱱᱠᱩ ᱡᱚᱛᱚ ᱜᱚᱡ ᱜᱤᱰᱤ ᱜᱮᱠᱚ ᱦᱩᱭᱩᱜᱼᱟ᱾ ᱛᱚᱵᱮ ᱜᱮ ᱟᱵᱚ ᱱᱚᱣᱟ ᱮᱞᱟᱠᱟ ᱨᱮᱵᱚᱱ ᱨᱟᱡᱽ ᱫᱟᱲᱮᱭᱟᱜᱼᱟ᱾ ᱵᱮᱴᱟ, ᱵᱮᱴᱟ, ᱪᱮᱫᱟᱜ ᱵᱟᱢ ᱨᱚᱲ ᱠᱟᱱᱟ? ᱵᱮᱴᱟ, ᱵᱮᱴᱟ, ᱵᱮᱴᱟ᱾ ᱤᱧ ᱥᱟᱢᱟᱝ ᱨᱮ ᱢᱮᱫ ᱠᱷᱚᱱ ᱢᱮᱫ ᱢᱤᱞᱟᱹᱣ ᱠᱟᱛᱮᱱ ᱚᱠᱚᱭ ᱦᱚᱸ ᱵᱟᱠᱚ ᱨᱚᱲ ᱠᱟᱱᱟ ᱱᱤᱛ ᱦᱟᱹᱵᱤᱡ ᱛᱮ ᱱᱚᱣᱟ ᱤᱧᱟᱹᱜ ᱮᱨᱤᱭᱟ ᱨᱮ᱾ ᱟᱨ ᱟᱢ ᱩᱱᱟᱹᱜ ᱥᱟᱦᱚᱥ ᱚᱠᱟᱨᱮᱢ ᱧᱟᱢ ᱠᱮᱫᱟ ᱭᱟ? ᱵᱟᱵᱚ ᱵᱚᱛᱚᱨᱚᱜᱼᱟ ᱟᱵᱚ ᱛᱮᱦᱮᱧ ᱠᱷᱚᱱ ᱚᱠᱚᱭᱟᱜ ᱫᱷᱚᱢᱚᱠ ᱛᱮ᱾ ᱛᱤᱥ ᱯᱮ ᱡᱩᱢᱤᱫᱚᱜᱼᱟ? ᱟᱨ ᱵᱟᱯᱮ ᱡᱩᱢᱤᱫ ᱞᱮᱱᱠᱷᱟᱱ ᱢᱤᱫ ᱢᱤᱫ ᱛᱮ ᱥᱟᱱᱟᱢ ᱯᱮ ᱜᱚᱡ ᱪᱟᱵᱟ ᱦᱚᱪᱚᱜᱼᱟ᱾ ᱚᱠᱟᱭᱮᱱᱟ ᱯᱮ ᱟᱹᱛᱩ ᱦᱚᱲ? ᱫᱮᱞᱟ ᱩᱰᱩᱠᱚᱜ ᱯᱮ᱾ ᱟᱯᱮ ᱨᱮᱱ ᱢᱟᱥᱴᱟᱨ ᱠᱚ ᱜᱩᱞᱤ ᱜᱚᱡ ᱟᱠᱟᱫᱮᱭᱟ᱾ ᱠᱟᱹᱴᱤᱡ ᱠᱟᱹᱴᱤᱡ ᱟᱵᱚᱨᱮᱱ ᱜᱤᱫᱽᱨᱟᱹ ᱡᱟᱦᱟᱸᱭ ᱠᱚ ᱦᱟᱨᱟ ᱵᱩᱨᱩᱜ ᱠᱟᱱᱟ, ᱡᱩᱫᱤ ᱵᱟᱵᱚᱱ ᱵᱚᱸᱜᱟ ᱵᱩᱨᱩᱜᱼᱟ ᱡᱟᱦᱮᱨ ᱛᱷᱟᱱ ᱨᱮ, ᱛᱟᱦᱞᱮ ᱩᱱᱠᱩ ᱫᱚ ᱪᱤᱠᱟ ᱛᱮᱠᱚ ᱧᱮᱞ ᱥᱮᱬᱟᱭᱟ? ᱟᱢ ᱨᱮᱜᱮ ᱱᱚᱣᱟ ᱢᱮᱫ ᱫᱚ ᱛᱟᱹᱠᱤᱡᱚᱜ ᱛᱟᱦᱮᱱ ᱨᱮᱦᱚᱸᱢ ᱜᱮ ᱵᱷᱤᱲ ᱨᱮ᱾ ᱟᱢᱟᱜ ᱧᱩᱛᱩᱢ ᱜᱮ ᱚᱞ ᱟᱠᱟᱱ ᱤᱧᱟᱹᱜ ᱦᱨᱤᱫᱚᱭ ᱨᱮᱱᱟᱜ᱾